ᱢᱤᱫ ᱦᱚᱲ ᱥᱟᱵ ᱨᱮ᱾ ᱦᱩᱭ ᱮᱱᱟ᱾ ᱟᱹᱰᱤ ᱥᱚᱨ ᱢᱮ, ᱥᱚᱨ ᱢᱮ, ᱥᱚᱨ ᱢᱮ᱾ ᱚᱱᱟᱜᱮ, ᱚᱱᱟᱜᱮ᱾ ᱦᱮᱸ, ᱛᱤᱭᱟᱹᱜᱟ᱾ ᱦᱮᱞᱳ, ᱥᱟᱱᱟᱢ ᱠᱚ ᱡᱚᱦᱟᱨ ᱜᱮ᱾ ᱟᱨ ᱱᱚᱣᱟ ᱢᱤᱫᱴᱮᱡ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢᱮᱫ ᱯᱮᱭᱟ᱾ ᱟᱥᱚᱜ ᱠᱟᱹᱱᱟᱹᱧ ᱡᱮ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱱᱤᱛᱚᱜ ᱫᱚ ᱮᱦᱚᱵ ᱠᱟᱱᱟ ᱫᱩᱨᱜᱟᱹᱯᱩᱨ ᱨᱮ ᱫᱩᱨᱜᱟᱹ ᱯᱩᱡᱟᱹ ᱥᱤᱡᱮᱱ᱾ ᱟᱫᱚ ᱛᱤᱦᱤᱧ ᱠᱷᱚᱱ ᱮᱦᱚᱵ ᱠᱟᱱᱟ᱾ ᱟᱫᱚ ᱱᱤᱛᱚᱜ ᱛᱤᱦᱤᱧ ᱫᱚ ᱢᱮᱱᱟᱜ ᱛᱟᱞᱮᱭᱟ ᱥᱮᱢᱤᱯᱷᱟᱭᱱᱟᱞ ᱜᱟᱛᱮ᱾ ᱟᱫᱚ ᱚᱱᱟᱛᱮ ᱢᱚᱱ ᱠᱚ ᱟᱹᱰᱤ ᱫᱷᱩᱯᱩ ᱪᱩᱯᱩᱧ ᱟᱹᱭᱠᱟᱹᱣ ᱮᱫᱟ᱾ ᱟᱨ ᱢᱟᱱᱮ ᱵᱩᱡᱷᱟᱹᱜ ᱠᱟᱱ ᱜᱮᱭᱟ ᱛᱚ, ᱱᱤᱭᱟᱹ ᱵᱚᱪᱷᱚᱨ ᱨᱮᱱᱟᱜ ᱫᱚ ᱯᱷᱟᱥᱴ ᱥᱮᱢᱤᱯᱷᱟᱭᱱᱟᱞ ᱠᱟᱱ ᱛᱟᱞᱮᱭᱟ, ᱪᱮᱫᱟᱜ ᱪᱚᱝ᱾ ᱟᱫᱚ ᱢᱟᱱᱮ ᱜᱚᱴᱟ ᱜᱮᱞᱮ ᱦᱟᱨᱟᱜ ᱠᱟᱱ ᱛᱟᱦᱮᱸᱫ, ᱟᱫᱚ ᱱᱤᱭᱟᱹ ᱞᱮ ᱧᱟᱢ ᱠᱟᱫᱟ, ᱚᱱᱟᱛᱮ ᱢᱟᱱᱮ ᱢᱚᱱ ᱚᱱᱟ ᱯᱮ ᱵᱟᱲᱟᱭ ᱜᱮᱭᱟ ᱵᱟᱝ, ᱮᱠᱥᱟᱭᱴᱮᱰ ᱦᱚᱸ ᱟᱨ ᱪᱮᱫ ᱦᱩᱭᱩᱜᱼᱟ ᱵᱟᱝ ᱦᱩᱭᱩᱜᱼᱟ ᱚᱱᱟ ᱨᱮᱱᱟᱜ ᱦᱚᱸ ᱟᱫᱚ ᱵᱤᱥᱣᱟᱥ ᱢᱮᱱᱟᱜ ᱛᱤᱧᱟᱹ᱾ ᱟᱫᱚ ᱫᱮᱞᱟ ᱥᱮ ᱦᱟᱸᱜ ᱵᱚᱱ ᱪᱟᱞᱟᱣ ᱞᱮᱱ ᱜᱮ᱾ ᱟᱫᱚ ᱫᱮᱞᱟ ᱛᱮᱦᱮᱧᱟᱜ ᱵᱷᱤᱰᱤᱭᱳ ᱵᱤᱱᱟᱹ ᱵᱤᱞᱚᱢ ᱠᱟᱛᱮ ᱵᱚᱱ ᱮᱦᱚᱵ ᱠᱟᱜ ᱞᱮᱜᱮ᱾ ᱢᱤᱫ ᱵᱟᱨ ᱯᱞᱮᱭᱟᱨ ᱫᱚ ᱱᱚᱰᱮ ᱢᱮᱱᱟᱭᱟ, ᱱᱩᱭ ᱫᱚ ᱠᱤᱯᱟᱨ ᱠᱟᱱ ᱛᱟᱞᱮᱭᱟ᱾ ᱟᱨ ᱦᱟᱹᱱᱤ ᱦᱟᱱᱛᱮ ᱨᱮ ᱵᱮᱱᱥᱚᱱ, ᱱᱚᱛᱮ ᱦᱤᱡᱩᱜ ᱛᱟᱞᱟᱝ ᱢᱮ, ᱩᱱᱤ ᱫᱚ ᱦᱟᱸᱜ ᱮ ᱵᱷᱤᱰᱤᱭᱳᱭᱟ᱾ ᱟᱫᱚ ᱪᱮᱫ ᱞᱮᱠᱟ ᱦᱟᱸᱜ ᱮ ᱵᱷᱤᱰᱤᱭᱳᱭᱟ ᱩᱱᱤ ᱫᱚ ᱟᱡ ᱜᱮᱭ ᱵᱟᱰᱟᱭᱟ ᱦᱟᱸᱜ᱾ ᱟᱫᱚ ᱯᱞᱮᱭᱟᱨ ᱛᱷᱚᱲᱟ ᱜᱟᱱ ᱞᱮ ᱛᱟᱺᱜᱤ ᱟᱠᱟᱫ ᱠᱚᱣᱟ, ᱛᱷᱚᱲᱟ ᱜᱟᱱ ᱟᱹᱰᱤ ᱢᱩᱞᱤᱱ ᱢᱟᱪᱷᱟ ᱜᱮ ᱧᱮᱞᱚᱜ ᱠᱟᱱᱟ᱾ ᱟᱫᱚ ᱪᱮᱫ ᱮᱢ ᱢᱮᱱᱟ ᱮᱱᱛᱮᱫ, ᱟᱫᱚ ᱛᱮᱦᱮᱧᱟᱜ ᱠᱷᱮᱞᱟ ᱫᱚ ᱟᱹᱰᱤ ᱛᱟᱹᱯᱤᱥ ᱜᱮ ᱦᱩᱭᱩᱜᱼᱟ, ᱪᱮᱫᱟᱜ ᱪᱚᱝ ᱩᱱᱠᱩ ᱠᱚᱞᱵᱟᱲᱤ ᱨᱮᱱ ᱟᱹᱫᱤᱵᱟᱹᱥᱤ ᱠᱟᱱᱟ ᱠᱚ, ᱢᱟᱱᱮ ᱮᱜᱮᱱᱥᱴ ᱫᱚ ᱩᱱᱠᱩ ᱠᱟᱱᱟ ᱠᱚ, ᱮᱜᱮᱱ ᱠᱚ ᱦᱟᱭᱟᱨ ᱟᱹᱜᱩ ᱪᱟᱵᱟ ᱠᱚᱣᱟ᱾ ᱟᱫᱚ ᱟᱞᱮ ᱦᱚᱸ ᱞᱮ ᱵᱟᱭᱟᱨ ᱵᱟᱭᱟᱨ ᱜᱮᱭᱟ ᱛᱷᱚᱨ, ᱚᱱᱟᱛᱮ ᱡᱟᱦᱟᱸ ᱴᱮᱱᱥᱚᱱ ᱫᱚ ᱵᱟᱹᱱᱩᱜᱼᱟ᱾ ᱛᱤᱥ ᱦᱚᱸ᱾ ᱛᱚ ᱯᱷᱤᱞᱰ ᱞᱟᱹᱜᱤᱫ ᱛᱮᱜᱮ ᱯᱷᱤᱞᱰ ᱨᱮᱞᱮ ᱥᱮᱴᱮᱨᱱᱟ᱾ ᱱᱚᱣᱟ ᱫᱚ ᱦᱩᱭᱩᱜ ᱠᱟᱱᱟ ᱟᱢᱡᱩᱞᱤ ᱨᱮᱱᱟᱜ ᱯᱞᱮᱜᱨᱟᱣᱩᱱᱰ᱾ ᱟᱨ ᱦᱚᱸᱜᱼᱚᱭ ᱱᱚᱛᱮ ᱫᱚ ᱧᱮᱞ ᱯᱮ, ᱱᱚᱣᱟ ᱟᱥᱟᱢ ᱫᱤᱥᱚᱢ ᱨᱮᱫᱚ ᱜᱚᱴᱟ ᱜᱮ ᱮᱠᱮᱵᱟᱨᱮ ᱤᱱᱴᱟᱨᱱᱮᱥᱱᱟᱞ ᱯᱞᱮᱜᱨᱟᱣᱩᱱᱰ ᱠᱟᱱ ᱛᱟᱞᱮᱭᱟ᱾ ᱦᱟᱹᱨᱭᱟᱹᱲ ᱧᱮᱞ ᱯᱮ, ᱦᱟᱹᱨᱭᱟᱹᱲ, ᱦᱟᱹᱨᱭᱟᱹᱲ ᱧᱮᱞ ᱯᱮ ᱛᱤᱱᱟᱹᱜ ᱛᱟᱹᱯᱤᱥ᱾ ᱟᱨ ᱩᱱᱠᱩ ᱫᱚᱠᱚ ᱮᱜᱮᱱᱥᱴ ᱠᱟᱱ ᱛᱟᱞᱮᱭᱟ, ᱩᱱᱠᱩ ᱫᱚ ᱠᱚᱞᱵᱟᱲᱤ ᱠᱚ ᱢᱮᱛᱟᱜ ᱠᱟᱱᱟ᱾ ᱠᱚᱞ ᱢᱟᱱᱮ ᱢᱟᱵᱚᱱ ᱵᱟᱰᱟᱭ ᱜᱮ, ᱠᱟᱭᱨᱟ᱾ ᱦᱳᱭ, ᱠᱟᱭᱨᱟ ᱪᱮᱫ ᱠᱚ ᱢᱮᱱᱟ, ᱠᱟᱭᱨᱟ ᱱᱟᱞᱟ ᱨᱮᱱ ᱠᱟᱱᱟ ᱠᱚ ᱩᱱᱠᱩ ᱫᱚ᱾ ᱟᱨ ᱚᱱᱠᱟ ᱯᱞᱮᱭᱟᱨᱥ ᱠᱚᱠᱚ ᱥᱮᱴᱮᱨ ᱠᱟᱱ ᱛᱟᱞᱮᱭᱟ ᱦᱟᱸᱜ, ᱟᱫᱚ ᱞᱮ ᱥᱟᱯᱲᱟᱜᱼᱟ ᱦᱟᱸᱜ᱾ ᱱᱩᱭ ᱧᱮᱞᱮ ᱯᱮ, ᱟᱨ ᱮᱠᱮᱵᱟᱨᱮ ᱟᱹᱰᱤ ᱵᱟᱛᱨᱟ ᱱᱚᱝᱠᱟ ᱜᱮ ᱰᱮᱸᱜᱟ ᱠᱟᱛᱮ ᱦᱮᱡ ᱠᱟᱱ ᱛᱟᱵᱚᱱᱟ᱾ ᱱᱚᱣᱟ ᱜᱮ ᱛᱷᱚᱨ ᱠᱷᱟᱹᱴᱤ ᱥᱟᱱᱛᱟᱞ ᱫᱚ᱾ ᱛᱮᱦᱮᱧ ᱫᱚ ᱟᱹᱰᱤ ᱥᱩᱯᱟᱨ ᱮ ᱧᱮᱞᱚᱜ ᱠᱟᱱᱟ᱾ ᱱᱚᱠᱚ ᱱᱚᱛᱮ ᱠᱚᱭᱚᱜ ᱢᱮ᱾ ᱤᱧ ᱫᱚ ᱟᱹᱰᱤ ᱨᱟᱹᱥᱠᱟᱹ ᱨᱮ ᱢᱤᱱᱟᱹᱧᱟ, ᱫᱟᱸᱥᱟᱭ ᱠᱷᱚᱱᱟᱜ ᱤᱧ ᱦᱮᱡ ᱮᱱᱟ ᱰᱟᱭᱨᱮᱠᱴ᱾ ᱱᱚᱛᱮ ᱫᱟᱸᱥᱟᱭ ᱠᱷᱚᱱᱟᱜ ᱮ ᱦᱮᱡ ᱠᱟᱱᱟ ᱵᱚᱞᱮ ᱰᱟᱭᱨᱮᱠᱴ᱾ ᱴᱷᱤᱠ ᱜᱮᱭᱟ, ᱟᱫᱚ ᱛᱮᱦᱮᱧ ᱚᱱᱠᱟ ᱜᱮ ᱦᱟᱸᱜ ᱮ ᱪᱷᱟᱝ ᱪᱷᱟᱝ ᱠᱚᱣᱟ ᱮᱠᱮᱵᱟᱨᱮ, ᱥᱮ ᱪᱮᱫ ᱞᱮᱠᱟ ᱢᱮᱱᱫᱟ? ᱡᱳᱨ ᱞᱟᱜᱟᱣ ᱡᱚᱲᱟ ᱛᱮ ᱥᱮᱢᱤ ᱯᱷᱟᱭᱱᱟᱞ ᱠᱟᱱᱟ ᱛᱚ᱾ ᱴᱷᱤᱠ ᱜᱮᱭᱟ, ᱴᱷᱤᱠ ᱜᱮᱭᱟ, ᱦᱮᱸ᱾ ᱟᱫᱚ ᱢᱟ ᱠᱷᱮᱞᱟ ᱜᱮ ᱛᱷᱚᱲᱟ ᱜᱟᱱ ᱧᱮᱞ ᱛᱟᱵᱚᱱ ᱯᱮ᱾ ᱚᱱᱮ ᱤᱧ ᱞᱟᱜᱟᱭᱮᱫ ᱠᱟᱱ, ᱩᱱᱤ ᱫᱚᱧ ᱤᱧ ᱠᱟᱱᱟ, ᱤᱧ ᱫᱚ 16 ᱱᱚᱢᱵᱚᱨᱤᱧ ᱦᱚᱨᱚᱜ ᱠᱟᱫᱟ᱾ ᱟᱫᱚ ᱤᱧ ᱫᱚᱧ ᱦᱟᱢᱟᱞ ᱧᱚᱜ ᱜᱮᱭᱟ ᱛᱷᱚᱨ, ᱚᱱᱟᱛᱮ ᱦᱟᱢᱟᱞ ᱦᱟᱢᱟᱞ ᱜᱤᱧ ᱫᱟᱹᱲᱟ᱾ ᱟᱫᱚ ᱢᱟ ᱛᱷᱚᱲᱟ ᱜᱟᱱ ᱠᱷᱮᱞᱟ ᱧᱮᱞ ᱛᱟᱵᱚᱱ ᱯᱮ ᱦᱟᱸᱜ᱾ ᱤᱧᱟᱹᱜ ᱡᱟᱸᱜᱟ ᱨᱮᱜᱮ ᱜᱚᱡᱚᱜᱼᱟ᱾ ᱟᱫᱚ ᱟᱢᱫᱟ ᱜᱮ᱾ ᱟᱫᱚ ᱩᱱᱤ ᱫᱚ ᱪᱤᱠᱟᱹ ᱫᱟᱲᱮᱭᱟᱜᱼᱟ? ᱩᱱᱤ ᱢᱟᱨᱮᱱ ᱜᱮ᱾ ᱵᱟᱯᱩᱭ ᱟᱞᱚ᱾ ᱟᱨᱮ! ᱛᱤᱨᱭᱟᱹ! ᱨᱟᱜ ᱟᱹᱰᱤ ᱡᱳᱨᱮ ᱤᱭᱟᱹ ᱞᱮᱠᱷᱟᱱ᱾ ᱜᱳᱞ ᱚᱯᱥᱚᱨ᱾ ᱟᱨᱮ ᱥᱟᱨ᱾ 17, 17᱾ ᱠᱷᱮᱞᱟ ᱫᱚ ᱟᱹᱰᱤ ᱥᱩᱯᱟᱨ ᱜᱮ ᱪᱟᱞᱟᱣ ᱮᱱᱟ᱾ ᱡᱟᱹᱥᱛᱤ ᱪᱟᱱᱥ ᱫᱚ ᱟᱞᱮ ᱜᱮᱞᱮ ᱧᱟᱢ ᱞᱮᱫᱟ ᱟᱨ ᱤᱧ ᱦᱚᱸ ᱟᱹᱰᱤ ᱜᱳᱞᱰᱮᱱ ᱵᱚᱞ, ᱟᱹᱰᱤ ᱜᱳᱞᱰᱮᱱ ᱪᱟᱱᱥ ᱤᱧ ᱧᱟᱢ ᱞᱮᱫᱟ᱾ ᱤᱧ ᱦᱚᱸ ᱚᱱᱟ ᱵᱟᱹᱧ ᱥᱠᱳᱨ ᱫᱟᱲᱮᱭᱟᱫᱟ᱾ ᱟᱫᱚ ᱴᱟᱭ ᱵᱨᱮᱠᱟᱨ ᱛᱮ ᱪᱟᱞᱟᱣ ᱮᱱᱟ ᱯᱮᱱᱟᱞᱴᱤ ᱥᱩᱴᱟᱣᱩᱴ᱾ ᱞᱟᱦᱟ ᱨᱮᱫᱚ ᱤᱧ ᱜᱤᱧ ᱛᱷᱤᱭᱟᱹ ᱠᱮᱫᱟ, ᱤᱧᱤᱧ ᱜᱳᱞ ᱠᱮᱫᱟ᱾ ᱛᱟᱭᱚᱢ ᱛᱮ ᱟᱞᱮᱭᱟᱜ ᱫᱚᱥᱟᱨ ᱟᱨ ᱛᱮᱥᱟᱨ ᱚᱱᱟ ᱫᱚ ᱵᱟᱱᱟᱨᱮ ᱥᱮᱵᱷ ᱠᱮᱫᱟ᱾ ᱟᱨ ᱯᱷᱳᱨᱛᱷ ᱨᱮᱱᱟᱜ ᱚᱠᱟᱴᱟᱜ ᱮ ᱛᱷᱤᱭᱟᱹ ᱞᱮᱫ ᱚᱱᱟᱭ ᱜᱳᱞ ᱠᱮᱫᱟ᱾ ᱟᱨ ᱦᱟᱹᱱᱠᱩ ᱫᱚ ᱯᱩᱱ ᱦᱚᱲ ᱜᱮ ᱡᱚᱛᱚ ᱠᱚ ᱜᱳᱞ ᱠᱮᱫ ᱛᱮ ᱩᱱᱠᱩ ᱠᱚ ᱫᱟᱲᱮᱭᱮᱱᱟ᱾ ᱩᱱᱠᱩᱣᱟᱜ ᱫᱚ 4 ᱥᱠᱳᱨ ᱦᱩᱭᱱᱟ ᱟᱨ ᱟᱞᱮᱭᱟᱜ ᱫᱚ ᱢᱟᱛᱨᱚ ᱵᱟᱨᱭᱟ᱾ ᱱᱚᱜᱼᱚᱭ ᱤᱱᱟᱹ ᱵᱟᱨᱭᱟ, ᱚᱱᱟ ᱢᱤᱫᱴᱮᱡ ᱟᱨ ᱱᱚᱣᱟ ᱵᱟᱱᱟᱨᱮ ᱥᱮᱵᱷ ᱠᱮᱫᱟ ᱟᱨ ᱩᱱᱠᱩ ᱠᱚ ᱥᱠᱳᱨ ᱠᱮᱫᱟ, ᱠᱚ ᱡᱤᱛᱟᱹᱣ ᱮᱱᱟ᱾ ᱜᱟᱛᱮᱭᱮᱱᱟ ᱟᱨ ᱞᱮ ᱦᱟᱨᱟᱣᱮᱱ ᱜᱮᱭᱟ᱾ ᱠᱷᱮᱞᱟ ᱫᱚ ᱠᱤᱱᱛᱩ ᱟᱞᱮᱭᱟᱜ ᱜᱮ ᱢᱚᱡᱽ ᱛᱟᱦᱮᱸ ᱠᱟᱱᱟ, ᱥᱠᱳᱨ ᱜᱮ ᱵᱟᱞᱮ ᱥᱠᱳᱨ ᱫᱟᱲᱮᱭᱟᱫᱟ ᱛᱟᱦᱮᱸ, ᱵᱟᱞᱮ ᱫᱟᱲᱮᱭᱟᱫᱟ᱾ ᱤᱧ ᱦᱚᱸ ᱢᱤᱫᱴᱮᱡ ᱟᱹᱰᱤ ᱪᱟᱱᱥ ᱤᱧ ᱧᱟᱢ ᱞᱮᱫᱟ, ᱜᱳᱞᱰᱮᱱ ᱪᱟᱱᱥ, ᱚᱱᱟ ᱵᱟᱹᱧ ᱫᱟᱲᱮᱭᱟᱫᱟ᱾ ᱛᱮᱦᱮᱧ ᱫᱚ ᱥᱴᱨᱟᱭᱤᱠ ᱨᱮᱧ ᱜᱟᱛᱮ ᱞᱮᱱᱟ᱾ ᱩᱯᱷ᱾